ᱡᱟᱦᱟᱸᱭ ᱠᱩᱲᱤ ᱥᱟᱶ ᱫᱩᱞᱟᱹᱲ ᱞᱟᱹᱜᱤᱫ ᱵᱚᱪᱷᱚᱨ ᱫᱤᱱ ᱠᱷᱚᱱᱤᱧ ᱛᱟᱲᱯᱟᱜ ᱠᱟᱱ ᱛᱟᱦᱮᱱᱟ, ᱩᱱᱤ ᱠᱩᱲᱤ ᱨᱮᱱ ᱜᱚ-ᱵᱟᱵᱟ ᱨᱮᱸᱜᱮᱡ ᱦᱚᱯᱚᱱ ᱠᱟᱹᱱᱟᱹᱧ ᱢᱮᱱᱛᱮ ᱫᱷᱟᱢᱠᱤᱭᱟᱛᱮ ᱯᱷᱟᱹᱠᱤᱨ ᱜᱩᱞᱜᱩᱞᱤᱭᱟᱹ ᱞᱮᱠᱟ ᱠᱷᱟᱯᱟᱨ ᱵᱟᱹᱴᱤ ᱥᱟᱵ ᱠᱟᱛᱮ ᱜᱚᱴᱟ ᱵᱟᱡᱟᱨᱤᱧ ᱠᱚᱭᱟ, ᱛᱚᱵᱮ ᱟᱹᱱᱤᱡ ᱡᱚᱢᱤᱧ ᱧᱟᱢᱟ ᱢᱮᱱ ᱠᱟᱛᱮ ᱫᱷᱟᱢᱠᱤᱭᱟᱛᱮ ᱟᱠᱚᱨᱮᱱ ᱠᱩᱲᱤ ᱠᱷᱚᱱ ᱡᱟᱭᱡᱩᱜᱽ ᱞᱟᱹᱜᱤᱫ ᱠᱚ ᱥᱟᱦᱟ ᱜᱤᱰᱤ ᱠᱟᱹᱫᱤᱧᱟ᱾ ᱥᱟᱹᱨᱤᱜᱮ ᱤᱧᱟᱹᱜ ᱡᱤᱣᱤ ᱠᱷᱚᱱ ᱦᱚᱸ ᱵᱟᱹᱲᱛᱤ ᱩᱱᱤ ᱠᱩᱲᱤᱧ ᱫᱩᱞᱟᱹᱲᱟᱭ ᱠᱟᱱ ᱛᱟᱦᱮᱱᱟ᱾ ᱨᱮᱸᱜᱮᱡ ᱱᱟᱪᱟᱨ ᱜᱮᱭᱟᱞᱮ ᱢᱮᱱ ᱠᱟᱛᱮ ᱩᱱᱤ ᱠᱩᱲᱤᱭᱟᱜ ᱫᱩᱞᱟᱹᱲ ᱵᱟᱨᱚ ᱢᱚᱱ ᱫᱷᱤᱨᱤ ᱛᱮ ᱛᱮᱱ ᱠᱟᱛᱮ 5 ᱵᱚᱪᱷᱚᱨ ᱵᱟᱫ ᱠᱚᱥᱴᱚ ᱢᱚᱥᱴᱚᱧ ᱦᱤᱲᱤᱧ ᱥᱟᱹᱨᱤ ᱠᱟᱜ ᱛᱟᱭᱟ᱾ ᱦᱤᱲᱤᱧ ᱢᱟᱧ ᱦᱤᱲᱤᱧ ᱠᱮᱫᱮ ᱜᱮᱭᱟ, ᱢᱮᱱᱠᱷᱟᱱ ᱱᱚᱣᱟ ᱯᱟᱜᱽᱞᱟ ᱢᱚᱱᱮ ᱩᱱᱤᱭᱟᱜ ᱫᱤᱥᱟᱹ ᱩᱭᱦᱟᱹᱨ ᱛᱮ ᱪᱮᱫᱟᱜ ᱛᱟᱲᱯᱟᱜ ᱠᱟᱱ ᱛᱤᱧᱟ? ᱡᱟᱦᱟᱸ ᱥᱮᱫ ᱜᱮ ᱡᱚᱠᱷᱚᱱᱤᱧ ᱪᱟᱞᱟᱜ, ᱦᱟᱴ ᱵᱟᱡᱟᱨ ᱯᱟᱛᱟ ᱪᱷᱟᱛᱟ, ᱡᱟᱦᱟᱸᱭ ᱠᱩᱲᱤ ᱜᱤᱧ ᱧᱮᱞ ᱞᱮᱠᱚ ᱠᱷᱟᱱ, ᱩᱱᱤ ᱠᱩᱲᱤᱭᱟᱜ ᱨᱩᱯ ᱜᱮ ᱪᱮᱫᱟᱜ ᱪᱚ ᱤᱧᱟᱹᱜ ᱢᱮᱫ ᱨᱮ ᱡᱷᱟᱞᱠᱟᱜᱼᱟ᱾ ᱟᱨ ᱚᱱᱟ ᱠᱷᱟᱹᱛᱤᱨ ᱮᱴᱟᱜ ᱠᱩᱲᱤ ᱥᱟᱶ ᱨᱚᱲ ᱞᱟᱹᱜᱤᱫ ᱤᱧᱟᱹᱜ ᱢᱚᱱᱮ ᱨᱮ ᱪᱮᱫᱟᱜ ᱪᱚ ᱥᱟᱦᱚᱥ ᱜᱮ ᱵᱟᱝ ᱦᱤᱡᱩᱜᱼᱟ᱾